ᱡᱚᱦᱟᱨ ᱜᱮ ᱥᱟᱱᱟᱢ ᱠᱚ ᱥᱟᱵᱥᱠᱨᱟᱭᱤᱵ ᱠᱟᱛᱮ᱾ Thank you. ᱱᱚᱰᱮ ᱫᱟᱫᱟ ᱛᱟᱹᱠᱤᱱ, ᱱᱚᱣᱟ ᱫᱚ ᱱᱩᱠᱤᱱ ᱫᱚ ᱵᱟᱲᱮ ᱵᱷᱟᱭ ᱠᱟᱱᱟ ᱠᱤᱱ᱾ ओके। अफ्रीका, माशाल्लाह, इंटरनेशनल अभी प्यार मिल रहा है, तो भाई की मोहब्बत है। तो मैं एक्सपेक्टेशन करके आया था कि आप मुझे फोन गिफ्ट करेंगे। क्या गिफ्ट करते हैं आप सच में? ᱤᱧ ᱡᱟᱦᱟᱸ ᱛᱤᱥ ᱠᱷᱚᱱ ᱫᱩᱵᱟᱭ ᱤᱧ ᱦᱮᱡ ᱟᱠᱟᱱᱟ, ᱤᱧᱟᱹᱜ ᱠᱚᱢᱮᱱᱴ ᱥᱮᱠᱥᱚᱱ ᱨᱮ ᱵᱟᱨ ᱦᱚᱲᱟᱜ ᱧᱩᱛᱩᱢ, ᱢᱤᱫᱴᱟᱝ ᱢᱳᱵᱟᱭᱤᱞ ᱥᱴᱳᱨ ᱵᱩᱨᱡᱽ ᱠᱷᱟᱞᱤᱯᱟ ᱠᱷᱚᱱ ᱦᱚᱸ ᱡᱟᱹᱥᱛᱤ ᱠᱚᱢᱮᱱᱴ ᱦᱮᱡ ᱟᱠᱟᱱᱟ᱾ ᱦᱚᱲ ᱫᱚᱠᱚ ᱢᱮᱱᱟ ᱵᱩᱨᱡᱽ ᱠᱷᱟᱞᱤᱯᱟ ᱥᱮᱱᱚᱜ ᱢᱮ, ᱤᱧ ᱨᱮᱱ ᱚᱰᱤᱭᱮᱱᱥ ᱫᱚᱠᱚ ᱢᱮᱱᱮᱜᱼᱟ ᱡᱟᱢᱤ ᱡᱟᱢᱤ ᱪᱮ ᱵᱷᱟᱭ ᱵᱷᱟᱭ ᱢᱳᱵᱟᱭᱤᱞ ᱥᱴᱳᱨ ᱥᱮᱱᱚᱜ ᱢᱮ, ᱪᱷᱳᱴᱟ ᱵᱷᱟᱭ ᱵᱟᱲᱟ ᱵᱷᱟᱭ᱾ ᱵᱷᱟᱭ, ᱛᱤᱥ ᱠᱷᱚᱱᱤᱧ ᱦᱮᱡ ᱟᱠᱟᱱᱟ, ᱤᱧᱟᱹᱜ ᱵᱷᱤᱰᱤᱭᱳ ᱛᱟᱹᱨᱤᱯ ᱵᱟᱹᱜᱤ ᱠᱟᱛᱮ ᱞᱚᱵᱚᱫᱟ ᱪᱮᱫ ᱞᱮᱠᱟ ᱢᱮᱱᱟᱢᱟ, ᱡᱚᱢ ᱟᱠᱟᱢ ᱵᱟᱝᱟ, ᱵᱷᱟᱭ ᱚᱸᱰᱮ ᱫᱚ ᱥᱮᱱ ᱩᱛᱟᱹᱨᱚᱜ ᱢᱮ, ᱥᱮᱱᱚᱜ ᱢᱮ, ᱥᱮᱱᱚᱜ ᱢᱮ, ᱠᱚᱫᱚ ᱦᱟᱡᱟᱨ ᱴᱤ ᱠᱚᱢᱮᱱᱴ᱾ ᱛᱚ ᱯᱷᱟᱭᱱᱟᱞᱤ ᱱᱚᱣᱟ ᱫᱚᱠᱟᱱ ᱠᱟᱱᱟ ᱚᱱᱟ ᱫᱚ, ᱡᱟᱦᱟᱸ ᱫᱚ ᱵᱟᱨ ᱵᱚᱭᱦᱟ ᱢᱳᱵᱟᱭᱤᱞ ᱠᱤᱱ ᱟᱹᱠᱷᱨᱤᱧᱟ ᱟᱨ ᱢᱳᱵᱟᱭᱤᱞ ᱜᱤᱯᱷᱴ ᱦᱚᱸᱠᱤᱱ ᱮᱢᱟ ᱟᱠᱚ ᱠᱟᱱᱟ᱾ ᱦᱚᱲ ᱚᱛᱮ ᱠᱚ ᱞᱟᱹᱭᱮᱜᱼᱟ, ᱤᱧᱟᱹᱜ ᱠᱚᱢᱮᱱᱴ ᱥᱮᱠᱥᱚᱱ ᱨᱮᱠᱚ ᱞᱟᱹᱭᱮᱜᱼᱟ ᱠᱤ ᱚᱸᱰᱮ ᱥᱮᱱᱚᱜ ᱢᱮ, ᱚᱸᱰᱮ ᱯᱷᱨᱤ ᱛᱮ ᱢᱳᱵᱟᱭᱤᱞ ᱠᱚ, ᱟᱭᱯᱷᱳᱱ 14 ᱠᱚ ᱮᱢᱟ ᱟᱢᱟ ᱯᱷᱨᱤ ᱛᱮ, ᱪᱮᱫ ᱚᱱᱟ ᱫᱚ ᱥᱢᱟᱨᱴ ᱣᱟᱪ ᱠᱚᱠᱚ ᱮᱢᱟ ᱟᱢᱟ, ᱥᱟᱹᱨᱤ ᱛᱮ ᱪᱮ ᱮᱲᱮ ᱛᱮ, ᱫᱩ ᱥᱮᱱᱚᱜ ᱢᱮ, ᱚᱸᱰᱮ ᱥᱮᱱ ᱠᱟᱛᱮ ᱵᱷᱤᱰᱤᱭᱳ ᱵᱮᱱᱟᱣ ᱢᱮ᱾ ᱛᱚ ᱫᱤᱱ ᱜᱮ ᱵᱷᱤᱰᱤᱭᱳ ᱨᱮ 1000 ᱠᱷᱚᱱ ᱡᱟᱹᱥᱛᱤ ᱠᱚᱢᱮᱱᱴ ᱦᱤᱡᱩᱜ ᱠᱟᱱ ᱛᱟᱦᱮᱸᱫ ᱠᱤ ᱟᱢ ᱦᱮᱡ ᱠᱮ ᱚᱸᱰᱮ ᱥᱮᱱᱚᱜ ᱢᱮᱜᱮ, ᱥᱮᱱᱚᱜ ᱢᱮᱜᱮ, ᱥᱮᱱᱚᱜ ᱢᱮᱜᱮ᱾ ᱛᱚ ᱟᱯᱮᱭᱟᱜ ᱰᱤᱢᱟᱱᱰ ᱢᱮᱱᱟᱜᱼᱟ, ᱢᱟᱱᱮ ᱤᱧ ᱢᱟ ᱡᱚᱞᱫᱤ ᱱᱤᱦᱟᱹᱛᱤᱧ ᱦᱤᱡᱩᱜ ᱜᱮᱭᱟ᱾ ᱛᱚ ᱱᱚᱰᱮ ᱡᱚᱢ ᱡᱚᱢ ᱢᱳᱵᱟᱭᱤᱞ ᱥᱴᱳᱨ ᱴᱷᱮᱱᱤᱧ ᱦᱮᱡ ᱟᱠᱟᱱᱟ, ᱡᱚᱢ ᱡᱚᱢ ᱪᱮ ᱡᱤᱢ ᱡᱤᱢ᱾ ᱛᱚ ᱱᱚᱰᱮ ᱠᱷᱚᱱ ᱤᱧ ᱦᱟᱸᱜ ᱛᱮᱦᱮᱧ ᱤᱧ ᱮᱠᱥᱯᱞᱳᱨᱟ ᱠᱤ ᱮᱠᱪᱩᱭᱮᱞ ᱨᱮ ᱥᱟᱹᱨᱤ ᱛᱮᱜᱮ ᱟᱭᱯᱷᱳᱱ ᱯᱷᱨᱤ ᱛᱮᱠᱚ ᱮᱢᱟ ᱟᱯᱮ ᱠᱟᱱᱟ ᱪᱮ ᱵᱟᱝᱟ, ᱪᱮ ᱤᱧ ᱠᱚ ᱮᱢᱟᱹᱧ ᱠᱟᱱᱟ ᱪᱮ ᱵᱟᱝᱟ, ᱪᱮ ᱮᱲᱮ ᱛᱮ᱾ ᱛᱚ ᱚᱱᱟ ᱡᱚᱛᱚ ᱡᱤᱱᱤᱥ ᱤᱧ ᱵᱟᱲᱟᱭ ᱦᱚᱪᱚ ᱯᱮᱭᱟ᱾ ᱵᱟᱴ ᱤᱧ ᱦᱮᱡ ᱟᱠᱟᱱᱟᱹᱧ ᱱᱤᱛᱚᱝ 3:30 ᱵᱟᱡᱮ, 4 ᱵᱟᱡᱮ᱾ ᱵᱟᱴ ᱡᱟᱦᱟᱸᱭ ᱵᱚᱭᱦᱟ ᱢᱮᱱᱟᱜ ᱠᱤᱱᱟ, ᱩᱱᱠᱤᱱ ᱫᱚ ᱵᱟᱹᱱᱩᱜ ᱠᱤᱱᱟ, ᱩᱱᱠᱤᱱ ᱦᱤᱡᱩᱜ ᱟᱹᱠᱤᱱ ᱧᱤᱫᱟᱹ 9 ᱵᱟᱡᱮ᱾ ᱛᱚ ᱱᱚᱰᱮ ᱠᱷᱚᱱ ᱤᱧ ᱨᱩᱣᱟᱹᱲ ᱦᱩᱭᱟᱹᱧᱟ ᱵᱟᱦᱨᱮ ᱛᱮ ᱟᱨᱦᱚᱸ ᱦᱳᱥᱴᱮᱞ, ᱦᱳᱥᱴᱮᱞ ᱠᱷᱚᱱ ᱟᱨ ᱫᱩᱥᱨᱟᱹ ᱤᱵᱷᱤᱱᱤᱝ 8 ᱵᱟᱡᱮᱧ ᱦᱤᱡᱩᱜᱼᱟ᱾ ᱤᱵᱷᱤᱱᱤᱝ 8 ᱵᱟᱡᱮ ᱦᱮᱡ ᱠᱟᱛᱮ ᱟᱨ ᱪᱮᱫ ᱠᱩᱞᱤ ᱠᱤᱱᱟᱹᱧ ᱢᱳᱵᱟᱭᱤᱞ ᱠᱤᱱ ᱮᱢᱟᱦᱟᱹᱧᱟ ᱥᱮ ᱵᱟᱝᱟ᱾ ᱵᱷᱟᱭ, ᱛᱮᱦᱮᱧ ᱢᱟ ᱵᱟᱝᱠᱷᱟᱱ ᱤᱧ ᱨᱮᱱ ᱚᱰᱤᱭᱮᱱᱥ ᱤᱧ ᱢᱮᱛᱟ ᱠᱚᱣᱟ, ᱤᱧᱟᱹᱜ ᱚᱰᱤᱭᱮᱱᱥ ᱠᱚ ᱠᱚᱢᱮᱱᱴ ᱟᱠᱟᱫ, ᱢᱟᱱᱮ ᱯᱷᱨᱤ ᱛᱮ ᱢᱳᱵᱟᱭᱤᱞ ᱮᱢᱟᱦᱟᱹᱧ ᱵᱤᱱ᱾ ᱟᱨ ᱱᱚᱰᱮ ᱚᱱᱟ ᱥᱴᱳᱨ ᱢᱮᱱᱟᱜᱼᱟ, ᱱᱚᱣᱟ ᱠᱟᱱᱟ᱾ ᱛᱚ ᱱᱤᱛᱚᱝ ᱢᱟ ᱩᱱᱟᱹᱜ ᱥᱟᱺᱜᱤᱧ ᱠᱷᱚᱱᱤᱧ ᱦᱮᱡ ᱮᱱᱟ, ᱟᱨᱦᱚᱸ ᱱᱤᱛᱚᱝ ᱟᱹᱭᱩᱵ 8-9 ᱵᱟᱡᱮ, ᱢᱟᱱᱮ 4 ᱜᱷᱚᱱᱴᱟ ᱜᱟᱱ ᱣᱮᱴ ᱯᱟᱲᱟᱣ ᱤᱧᱟ᱾ ᱛᱚ 4 ᱜᱷᱚᱱᱴᱟ ᱱᱚᱰᱮ ᱣᱮᱴ ᱚᱯᱮᱠᱷᱟ ᱤᱧ ᱥᱮᱱᱚᱜ ᱟᱹᱧ ᱟᱨ ᱥᱮᱱ ᱠᱟᱛᱮ ᱨᱩᱢ ᱨᱮ ᱨᱮᱥᱴ ᱤᱧ ᱦᱟᱛᱟᱣᱟ᱾ ᱩᱱᱠᱤᱱ ᱠᱤᱱ ᱦᱤᱡᱩᱜ ᱢᱟ, ᱪᱮᱫᱟᱜ ᱥᱮ ᱩᱱᱠᱤᱱ ᱟᱹᱰᱤ ᱜᱟᱱ ᱯᱚᱯᱩᱞᱟᱨᱤᱴᱤ, ᱮᱠᱪᱩᱭᱮᱞᱤ ᱫᱚᱠᱟᱱ ᱨᱮᱫᱚ ᱩᱱᱠᱤᱱ ᱫᱚ ᱵᱟᱹᱠᱤᱱ ᱛᱟᱦᱮᱱᱟ, ᱛᱟᱞᱟ ᱛᱟᱞᱟ ᱨᱮᱜᱮ ᱯᱟᱞᱮᱫ ᱠᱤᱱ ᱦᱤᱡᱩᱜᱼᱟ, ᱚᱱᱠᱟᱧ ᱴᱷᱤᱠᱟᱹᱭᱮᱫᱼᱟ᱾ ᱵᱟᱴ ᱟᱯᱮᱭᱟᱜ ᱡᱟᱦᱟᱸ ᱠᱩᱠᱞᱤ ᱢᱮᱱᱟᱜᱼᱟ ᱡᱚᱛᱚ ᱠᱤ ᱥᱟᱹᱨᱤ ᱛᱮᱜᱮ ᱯᱷᱨᱤ ᱛᱮ ᱧᱟᱢᱚᱜᱼᱟ ᱪᱮ ᱵᱟᱝᱟ, ᱪᱮ ᱪᱮᱫ ᱱᱚᱰᱮᱱᱟᱜ ᱨᱤᱭᱟᱞᱤᱴᱤ, ᱚᱱᱟ ᱱᱟᱦᱟᱜ ᱛᱮᱦᱮᱧ ᱤᱧ ᱞᱟᱹᱭ ᱥᱚᱫᱚᱨ ᱟᱯᱮᱭᱟ᱾ ᱟᱨ ᱡᱮᱦᱮᱛᱩ ᱟᱯᱮᱭᱟᱜ ᱠᱟᱛᱷᱟ ᱟᱸᱡᱚᱢ ᱠᱟᱛᱮ ᱩᱱᱟᱹᱜ ᱥᱟᱺᱜᱤᱧ ᱠᱷᱚᱱ ᱱᱚᱰᱮᱧ ᱦᱮᱡ ᱟᱠᱟᱱᱟ, ᱛᱚ ᱱᱤᱦᱟᱹᱛᱤ ᱪᱮᱱᱮᱞ ᱥᱟᱵᱥᱠᱨᱟᱭᱤᱵ ᱯᱮ ᱟᱨ ᱠᱚᱢᱮᱱᱴ ᱯᱮ᱾ ᱟᱨ ᱜᱟᱯᱟ ᱵᱚᱱ ᱟᱹᱭᱩᱵ ᱡᱚᱠᱷᱟ, ᱟᱨ ᱤᱧᱟᱹᱜ ᱢᱤᱫᱴᱟᱝ ᱴᱟᱨᱜᱮᱴ ᱢᱮᱱᱟᱜᱼᱟ ᱫᱩᱵᱟᱭ ᱨᱮ 3 ᱞᱟᱠᱷ ᱥᱟᱵᱥᱠᱨᱟᱭᱵᱟᱨ ᱥᱮᱞᱤᱵᱨᱮᱴ ᱥᱟᱱᱟᱧ ᱠᱟᱱᱟ᱾ ᱛᱚ ᱚᱱᱟᱜᱮ ᱟᱯᱮ ᱴᱷᱮᱱ ᱨᱤᱠᱩᱭᱮᱥᱴ ᱢᱮᱱᱟᱜᱼᱟ, ᱵᱷᱤᱰᱤᱭᱳ ᱟᱹᱰᱤ ᱜᱟᱱ ᱥᱮᱭᱟᱨ ᱢᱮ, ᱥᱮᱭᱟᱨ ᱯᱮ ᱠᱤ ᱫᱩᱵᱟᱭ ᱨᱮ ᱛᱟᱦᱮᱱ ᱛᱩᱞᱩᱡ ᱟᱵᱚ 3 ᱞᱟᱠᱷ ᱥᱟᱵᱥᱠᱨᱟᱭᱵᱟᱨ ᱵᱚᱱ ᱠᱚᱢᱯᱞᱤᱴ ᱫᱟᱲᱮᱭᱟᱠᱚ ᱢᱟ᱾ ᱛᱚ ᱪᱚᱞᱚ ᱵᱚᱱ ᱟᱹᱭᱩᱵ ᱡᱚᱠᱷᱟ ᱵᱚᱱ ᱧᱟᱯᱟᱢᱟ᱾ ᱱᱚᱰᱮ ᱜᱟᱹᱰᱤ ᱧᱮᱞ ᱯᱮ, ᱢᱚᱥᱛ ᱣᱟᱞᱟ ᱜᱟᱹᱰᱤ ᱱᱚᱰᱮ ᱢᱤᱫᱴᱟᱝ ᱛᱤᱸᱜᱩ ᱟᱠᱟᱱᱟ᱾ ᱱᱚᱣᱟ ᱫᱚ ᱢᱟᱨᱥᱤᱰᱤᱥ ᱨᱮᱭᱟᱜ ᱠᱟᱱᱟ᱾ ᱟᱨ ᱱᱚᱣᱟ ᱢᱤᱫᱴᱟᱝ ᱪᱮᱫ ᱠᱟᱱᱟ ᱵᱟᱹᱧ ᱵᱟᱲᱟᱭᱟ, ᱱᱚᱣᱟ ᱟᱨ ᱱᱚᱣᱟ ᱢᱤᱫᱴᱟᱝ, ᱟᱨ ᱚᱱᱟ ᱢᱤᱫᱴᱟᱝ ᱨᱮᱧᱡᱽ ᱨᱳᱵᱷᱟᱨ᱾ ᱞᱟᱥᱴ ᱴᱟᱭᱤᱢ ᱤᱧ ᱨᱮᱧᱡᱽ ᱨᱳᱵᱷᱟᱨ ᱟᱨ ᱨᱳᱞᱥ ᱨᱚᱭᱥ ᱨᱮ ᱠᱚᱱᱯᱷᱤᱭᱩᱡᱚᱱ ᱮᱱᱟᱹᱧ᱾ ᱤᱧ ᱮᱠᱥᱟᱭᱴᱮᱰ ᱩᱱᱟᱹᱜ ᱤᱧ ᱛᱟᱦᱮᱸ ᱞᱮᱱᱟ ᱠᱤ ᱤᱧ ᱡᱟᱦᱟᱸ ᱨᱮᱧᱡᱽ ᱨᱳᱵᱷᱟᱨ ᱢᱮᱱᱟᱜᱼᱟ, ᱚᱱᱟ ᱨᱳᱞᱥ ᱨᱚᱭᱮᱞᱥ ᱡᱟᱦᱟᱸ ᱛᱟᱦᱮᱸ ᱞᱮᱱᱟ, ᱚᱱᱟ ᱨᱮᱧᱡᱽ ᱨᱳᱵᱷᱟᱨ ᱤᱧ ᱞᱟᱹᱭ ᱞᱮᱫᱟ᱾ ᱛᱟᱨᱯᱚᱨᱮ ᱚᱰᱤᱭᱮᱱᱥ ᱡᱟᱦᱟᱸ ᱠᱚ ᱯᱟᱠᱟᱣ ᱟᱠᱟᱫᱤᱧᱟ ᱤᱧᱟᱹᱜ ᱠᱚᱢᱮᱱᱴ ᱥᱮᱠᱥᱚᱱ ᱨᱮ᱾ ᱟᱨ ᱱᱚᱰᱮᱱᱟᱜ ᱫᱚ ᱱᱚᱣᱟ ᱡᱟᱦᱟᱸ ᱛᱮᱦᱮᱧ ᱤᱧ ᱦᱮᱡ ᱟᱠᱟᱱᱟ, ᱱᱚᱣᱟ ᱠᱚᱫᱚ ᱠᱟᱹᱴᱤᱡ ᱢᱟᱨᱮ ᱮᱨᱤᱭᱟ ᱠᱟᱱᱟ᱾ ᱱᱚᱣᱟ ᱱᱚᱝᱠᱟ ᱚᱲᱟᱜ ᱢᱮᱱᱟᱜᱼᱟ, ᱧᱮᱞ ᱯᱮ᱾ ᱢᱟᱨᱮ ᱡᱟᱭᱜᱟ ᱦᱚᱸ ᱱᱚᱛᱮᱱᱟᱜ ᱤᱧ ᱮᱠᱥᱯᱞᱳᱨᱟ ᱱᱟᱦᱟᱜ, ᱡᱚᱠᱷᱚᱱ ᱤᱧ, ᱪᱮᱫ ᱤᱧ ᱞᱟᱹᱭᱟ, ᱡᱚᱠᱷᱚᱱ ᱟᱨ ᱢᱤᱫ ᱵᱟᱨ ᱫᱤᱱ ᱯᱚᱨᱮ᱾ ᱛᱚ ᱛᱮᱦᱮᱧ ᱢᱟᱲᱟᱝ ᱚᱱᱟ ᱢᱳᱵᱟᱭᱤᱞ ᱫᱚᱠᱟᱱ ᱵᱚᱱ ᱮᱠᱥᱯᱞᱳᱨ ᱞᱮᱜᱮ, ᱛᱟᱨᱯᱚᱨᱮ ᱥᱳᱱᱟ ᱢᱟᱨᱠᱮᱴ ᱠᱚ, ᱢᱟᱨᱮ ᱡᱟᱦᱟᱸ ᱢᱟᱨᱠᱮᱴ ᱢᱮᱱᱟᱜᱼᱟ, ᱱᱚᱰᱮᱱᱟᱜ ᱢᱟᱨᱮ ᱠᱟᱞᱪᱟᱨ ᱠᱚ, ᱢᱟᱨᱮ ᱚᱲᱟᱜ ᱠᱚ, ᱚᱱᱟ ᱠᱚ ᱱᱟᱦᱟᱜ ᱵᱚᱱ ᱧᱮᱞᱟ᱾ ᱵᱟᱴ ᱠᱟᱹᱴᱤᱡ ᱴᱟᱭᱤᱢ ᱮᱢ ᱧᱚᱜ ᱟᱹᱧ ᱯᱮ, ᱴᱟᱭᱤᱢ ᱮᱢ ᱧᱚᱜ ᱟᱹᱧ ᱯᱮ᱾ ᱟᱯᱮᱭᱟᱜ ᱢᱟᱲᱟᱝ ᱰᱤᱢᱟᱱᱰ ᱛᱟᱦᱮᱸ ᱞᱮᱱᱟ, "ᱵᱷᱟᱭ, ᱪᱷᱳᱴᱟ ᱵᱷᱟᱭ, ᱵᱟᱲᱟ ᱵᱷᱟᱭ ᱠᱮ ᱯᱟᱥ ᱡᱟᱣ, ᱢᱳᱵᱟᱭᱤᱞ ᱞᱮᱠᱮ ᱟᱣ", ᱚᱱᱟ ᱠᱷᱟᱹᱛᱤᱨ ᱤᱧ ᱦᱮᱡ ᱟᱠᱟᱱᱟ᱾ ᱟᱨ ᱱᱚᱣᱟ ᱯᱟᱥᱴᱟ, ᱤᱧ ᱫᱚ ᱦᱟᱱᱟ ᱯᱟᱥᱴᱟ ᱨᱤᱧ ᱛᱟᱦᱮᱱ ᱠᱟᱱᱟ᱾ ᱛᱚ ᱱᱚᱰᱮ ᱠᱷᱚᱱ ᱤᱧ ᱵᱳᱨᱰ ᱥᱟᱵ ᱠᱟᱛᱮ ᱨᱩᱣᱟᱹᱲ ᱦᱩᱭᱟᱹᱧᱟ, ᱵᱳᱨᱰ ᱥᱟᱵ ᱠᱟᱛᱮ ᱜᱤᱧ ᱦᱮᱡ ᱞᱮᱱᱟ᱾ ᱟᱨ ᱱᱚᱣᱟ ᱫᱚ ᱪᱮᱫ ᱵᱚᱥ ᱥᱴᱮᱥᱚᱱ ᱪᱮᱫ ᱠᱚᱪᱚ ᱠᱚ ᱚᱞ ᱟᱠᱟᱫᱼᱟ᱾ ᱟᱨ ᱱᱚᱝᱠᱟᱛᱮ ᱫᱟᱜ ᱯᱟᱨᱚᱢ ᱠᱟᱛᱮ ᱦᱟᱱᱟ ᱯᱟᱥᱴᱟ ᱥᱮᱱ ᱦᱩᱭᱟᱹᱧᱟ᱾ ᱛᱚ ᱦᱟᱱᱟ ᱯᱟᱥᱴᱟ ᱵᱚᱱ ᱯᱟᱨᱚᱢ ᱞᱮᱱ ᱨᱮ, ᱯᱟᱨᱚᱢᱚᱜ ᱡᱚᱠᱷᱟ ᱵᱷᱤᱭᱩ ᱤᱧ ᱫᱮᱠᱷᱟᱣ ᱟᱯᱮᱭᱟ, ᱟᱹᱰᱤ ᱢᱚᱥᱛ ᱢᱮᱱᱟᱜᱼᱟ᱾ ᱰᱚᱸᱜᱟ ᱨᱤᱧ ᱫᱩᱲᱩᱵ ᱟᱠᱟᱱᱟ ᱟᱨ ᱤᱧᱟᱹᱜ ᱦᱟᱞᱚᱛ ᱯᱮ ᱧᱮᱞ ᱫᱟᱲᱮᱭᱟᱜ ᱠᱟᱱᱟ, ᱚᱸᱰᱮ ᱥᱤᱛᱩᱝ ᱛᱮ ᱪᱮᱫ ᱞᱮᱠᱟ ᱪᱟᱵᱟ ᱟᱠᱟᱱᱟ᱾ ᱛᱚ 4, 4:30 ᱵᱟᱡᱟᱜ ᱠᱟᱱᱟ, ᱮᱱᱛᱮ ᱨᱮᱦᱚᱸ ᱥᱤᱛᱩᱝ ᱧᱮᱞ ᱯᱮ᱾ ᱟᱨ ᱱᱚᱝᱠᱟᱱᱟᱜ ᱰᱚᱸᱜᱟ ᱢᱮᱱᱟᱜᱼᱟ, ᱱᱚᱣᱟ ᱛᱮ ᱱᱟᱦᱟᱜ ᱞᱮ ᱥᱮᱱᱚᱜ ᱠᱟᱱᱟ᱾ ᱱᱚᱛᱮᱧ ᱥᱮᱱ ᱞᱮᱱᱟ ᱟᱨ ᱟᱵᱚ ᱦᱟᱱᱟ ᱯᱟᱥᱴᱟ ᱵᱚᱱ ᱥᱮᱱᱚᱜᱼᱟ᱾ ᱟᱹᱰᱤ ᱵᱟᱭ ᱴᱷᱤᱠ ᱥᱤᱛᱩᱝ, ᱢᱟᱱᱮ ᱫᱤᱱ ᱵᱮᱲᱟ ᱫᱚ ᱫᱩᱵᱟᱭ ᱨᱮ ᱫᱟᱬᱟᱱ ᱫᱚ ᱟᱹᱰᱤ ᱢᱩᱥᱠᱤᱞ ᱜᱮᱭᱟ᱾ ᱛᱚ ᱯᱷᱟᱭᱱᱟᱞᱤ ᱟᱹᱭᱩᱵ ᱟᱠᱟᱱᱟ ᱟᱨ ᱫᱩᱵᱟᱭ ᱨᱮᱫᱚ 7:30, 8 ᱵᱟᱡᱮ ᱱᱟᱝ ᱟᱹᱭᱩᱵᱚᱜᱼᱟ᱾ ᱱᱤᱛᱚᱜ ᱦᱚᱸ ᱢᱟᱨᱥᱟᱞ ᱢᱟᱨᱥᱟᱞ ᱧᱚᱜ ᱢᱮᱱᱟᱜᱼᱟ᱾ ᱫᱩᱵᱟᱭ ᱨᱮᱭᱟᱜ 7:30 ᱢᱟᱱᱮ ᱤᱱᱰᱤᱭᱟ ᱨᱮᱭᱟᱜ 8:30, 9 ᱵᱟᱡᱮ, 9 ᱵᱟᱡᱮ ᱤᱱᱰᱤᱭᱟ ᱨᱮ 9 ᱵᱟᱡᱟᱣ ᱞᱮᱱᱠᱷᱟᱱ ᱱᱚᱰᱮ ᱧᱩᱛᱩᱜᱼᱟ᱾ ᱟᱨ ᱱᱚᱰᱮᱱᱟᱜ ᱴᱟᱭᱤᱢ ᱦᱤᱥᱟᱹᱵ ᱛᱮᱫᱚ 7:30 ᱵᱟᱡᱟᱣ ᱟᱠᱟᱱᱟ ᱱᱤᱛᱚᱜ ᱦᱟᱸᱜ᱾ 7:30 ᱪᱮ 8 ᱮᱱᱟᱝ ᱯᱩᱨᱟᱹ ᱧᱩᱛ ᱫᱚ 8 ᱵᱟᱡᱮ ᱮᱱᱟᱝ ᱧᱩᱛᱩᱜᱼᱟ᱾ 7 ᱵᱟᱡᱮ ᱡᱚᱠᱷᱚᱱ ᱪᱟᱸᱫᱚ ᱦᱟᱹᱥᱩᱨᱚᱜ ᱮᱦᱚᱵᱚᱜᱼᱟ᱾ ᱟᱨ ᱱᱤᱛᱚᱜ ᱤᱧᱤᱧ ᱥᱮᱱᱚᱜ ᱠᱟᱱᱟ, ᱚᱱᱟ ᱠᱚᱫᱚ ᱪᱷᱟᱲᱚ, ᱤᱧ ᱥᱮᱱ ᱞᱮᱱ ᱜᱤᱧ ᱢᱟᱲᱟᱝ ᱢᱳᱵᱟᱭᱤᱞ ᱫᱚᱠᱟᱱ, ᱠᱤ ᱡᱟᱦᱟᱸ ᱢᱳᱵᱟᱭᱤᱞ ᱵᱚᱱ ᱯᱷᱨᱤ ᱛᱮᱵᱚᱱ ᱧᱟᱢ ᱞᱟᱹᱜᱤᱫ, ᱚᱱᱟ ᱠᱷᱟᱹᱛᱤᱨ᱾ ᱟᱹᱭᱩᱵ ᱮᱱ ᱵᱟᱝ ᱮᱱ ᱚᱱᱟ ᱫᱚ ᱵᱷᱮᱜᱟᱨ ᱠᱟᱛᱷᱟ, ᱠᱤᱱᱛᱩ ᱟᱯᱮ ᱛᱮᱦᱮᱧ ᱪᱷᱳᱴᱟ ᱵᱷᱟᱭ ᱵᱟᱲᱟ ᱵᱷᱟᱭ ᱴᱷᱮᱱᱤᱧ ᱤᱫᱤ ᱯᱮ ᱜᱮᱭᱟ ᱟᱨ ᱫᱮᱠᱷᱟᱣ ᱟᱯᱮ ᱜᱮᱭᱟ᱾ ᱚᱱᱟ ᱡᱚᱛᱚ ᱠᱷᱚᱱ ᱢᱟᱨᱟᱝ ᱴᱟᱥᱠ ᱠᱟᱱᱟ ᱛᱤᱧ ᱤᱧᱟᱹᱜ᱾ ᱛᱚ ᱫᱮᱞᱟ ᱵᱚᱱ ᱥᱮᱱ ᱞᱮᱱ ᱜᱮᱵᱚᱱ, ᱫᱚᱠᱟᱱ ᱴᱷᱮᱱ ᱵᱚᱱ ᱥᱮᱴᱮᱨ ᱞᱮᱱ ᱜᱮ᱾ ᱛᱚ ᱯᱷᱟᱭᱱᱟᱞᱤ ᱤᱧ ᱫᱚᱠᱟᱱ ᱴᱷᱮᱱᱤᱧ ᱥᱮᱴᱮᱨ ᱟᱠᱟᱱᱟ᱾ ᱱᱚᱰᱮ ᱛᱟᱹᱠᱤᱱ ᱡᱟᱦᱟᱸ ᱤᱱᱥᱴᱟ ᱨᱤᱞ ᱠᱤᱱ ᱵᱮᱱᱟᱣ, ᱚᱱᱟ ᱨᱮᱭᱟᱜ ᱵᱳᱨᱰ ᱞᱟᱜᱟᱣ ᱟᱠᱟᱱᱟ ᱱᱚᱰᱮ, ᱟᱨ ᱱᱚᱰᱮ ᱯᱩᱨᱟᱹ ᱵᱷᱤᱲ ᱢᱮᱱᱟᱜᱼᱟ᱾ ᱛᱚ ᱫᱮᱞᱟ ᱵᱚᱱ ᱵᱷᱤᱛᱤᱨ ᱵᱚᱱ ᱥᱮᱱ ᱞᱮᱱ ᱜᱮ᱾ जैसे बोले ना, गिफ्ट दे आ रहे हैं, जैसे गुस्सा कर रही हैं आप। अच्छा, अच्छा, सर, ये आप एक तरह से गिफ्ट रखिए। ये, thank you so much. कैसा लगे? बहुत अच्छा लगा। तो यहाँ पे जो भैया आप लोग का डिमांड था कि जाओ, तो एक बात आपको पूछना चाहता हूँ, बुर्ज खलीफा ज़्यादा फेमस है कि आप दोनों भाई? ये तो हमें नहीं पता, ये तो पब्लिक बताएगी ना। पब्लिक मेरा कमेंट सेक्शन, वो तो फेमस है, बट मेरा कमेंट सेक्शन आप दोनों के नाम से फुल हो गया है कि भाई वहाँ पे ये तो भाइयों का प्यार है, इंडिया वाले भाई माशाल्लाह, इंडिया, नेपाल, बांग्लादेश, पाकिस्तान, अफ्रीका, माशाल्लाह इंटरनेशनल अभी प्यार मिल रहा है। ये तो भाइयों की मोहब्बत है। तो मैं एक्सपेक्टेशन करके आया था कि आप मुझे फ़ोन गिफ्ट करेंगे। क्या गिफ्ट करते हैं आप सच में कि क्या है? गिफ्ट करते हैं, लेकिन जिसका अनाउंस करते हैं उसको सिर्फ गिफ्ट करते हैं। नॉर्मल बंदे को जिसका अनाउंस करते हैं उसको देते हैं, लेकिन मसानी भाई को एक सौगात देते हैं। ये लो आप, ये Thank you so much. तो भैया मुझे स्मार्टफोन दिए हैं, स्मार्ट वॉच दिए हैं। स्मार्ट वॉच है, फोन नहीं है। सॉरी, thank you ᱵᱚᱭᱦᱟ᱾ ᱱᱚᱰᱮ ᱦᱮᱡ ᱞᱮᱱᱟᱹᱧ ᱟᱨ ᱢᱤᱫᱴᱟᱝ ᱪᱮᱫ ᱪᱚ ᱜᱤᱯᱷᱴ ᱠᱚ ᱮᱢ ᱠᱟᱣᱫᱤᱧᱟ, ᱵᱟᱹᱧ ᱵᱟᱲᱟᱭᱟ᱾ ᱵᱟᱴ ᱱᱚᱰᱮ ᱩᱱᱟᱹᱜ ᱵᱷᱤᱲ ᱢᱮᱱᱟᱜᱼᱟ ᱥᱮ, ᱱᱚᱰᱮ ᱵᱷᱤᱰᱤᱭᱳ ᱯᱷᱨᱤᱞᱤ ᱵᱮᱱᱟᱣ ᱵᱟᱠᱷᱨᱟ, ᱟᱡ ᱥᱟᱞᱟᱜ ᱜᱟᱞᱢᱟᱨᱟᱣ ᱵᱟᱠᱷᱨᱟ ᱴᱟᱭᱤᱢ ᱵᱟᱭ ᱦᱩᱭᱩᱜ ᱠᱟᱱᱟ᱾ ᱟᱨ ᱵᱟᱦᱨᱮ ᱛᱤᱧ ᱥᱮᱱ ᱞᱮᱱ ᱜᱮ ᱡᱚᱛᱚ ᱠᱟᱛᱷᱟᱧ ᱞᱟᱹᱭ ᱟᱯᱮᱭᱟ᱾ ᱱᱚᱰᱮ ᱫᱟᱫᱟ ᱛᱟᱹᱠᱤᱱ, ᱱᱚᱣᱟ ᱫᱚ ᱱᱩᱠᱤᱱ ᱫᱚ ᱵᱟᱲᱮ ᱵᱷᱟᱭ ᱠᱟᱱᱟ ᱠᱤᱱ᱾ एक बार बोल दीजिए मेरे सब्सक्राइबर के लिए, जोहार ᱜᱮ ᱥᱟᱱᱟᱢ ᱠᱚ᱾ माशाल्लाह, ये भाई स्पेशल इंडिया से आए हैं। हाँ। बहुत अच्छा लगा है। इनको भी सब्सक्राइब करें यूट्यूब पे जाके। हाँ, ᱡᱚᱦᱟᱨ ᱜᱮ ᱥᱟᱱᱟᱢ ᱠᱚ एक बार बोल दीजिए। ᱡᱚᱦᱟᱨ ᱜᱮ ᱥᱟᱱᱟᱢ ᱠᱚ सब्सक्राइब करें। Thank you, thank you ᱵᱷᱟᱭ᱾ ᱯᱷᱟᱭᱱᱟᱞᱤ ᱤᱧ ᱨᱩᱢ ᱛᱤᱧ ᱨᱩᱣᱟᱹᱲ ᱮᱱᱟ᱾ ᱛᱚ ᱱᱚᱰᱮ ᱫᱚ ᱵᱟᱹᱭ ᱵᱟᱹᱭ ᱛᱮᱜᱮ ᱱᱟᱦᱟᱜ ᱤᱧ ᱨᱚᱲᱟ᱾ ᱟᱨ ᱱᱚᱣᱟ ᱥᱢᱟᱨᱴ ᱣᱟᱪ ᱠᱤᱱ ᱮᱢᱟᱫᱤᱧ ᱛᱟᱦᱮᱸᱫ, ᱱᱚᱣᱟ ᱨᱮᱭᱟᱜ ᱠᱚᱥᱴ ᱦᱮᱡ ᱠᱟᱛᱮᱧ ᱪᱮᱠ ᱠᱮᱜᱼᱟ ᱟᱢᱟᱡᱚᱱ ᱨᱮ᱾ ᱛᱚ ᱱᱚᱣᱟ ᱨᱮᱭᱟᱜ ᱠᱚᱥᱴ ᱦᱩᱭᱩᱜ ᱠᱟᱱᱟ 800 ᱢᱮᱱᱟᱜᱼᱟ ᱟᱢᱟᱡᱚᱱ ᱨᱮ, ᱟᱨ ᱚᱱᱟ ᱢᱟ ᱚᱱᱞᱟᱭᱤᱱ᱾ ᱟᱨ ᱡᱩᱫᱤ ᱚᱯᱷᱞᱟᱭᱤᱱ ᱱᱚᱣᱟ ᱯᱮ ᱠᱤᱨᱤᱧᱟ ᱠᱳᱞᱠᱟᱛᱟ ᱨᱮᱭᱟᱜ ᱡᱟᱦᱟᱸ ᱚᱱᱟ ᱤᱭᱟᱹ ᱢᱟᱨᱠᱮᱴ ᱠᱷᱚᱱ ᱦᱚᱸ, ᱱᱚᱣᱟ ᱫᱚ ᱮᱠᱪᱩᱭᱮᱞᱤ ᱵᱨᱟᱱᱰ ᱦᱚᱸ ᱵᱟᱹᱱᱩᱜ ᱟᱹᱱᱤᱡ, ᱱᱚᱣᱟ ᱨᱮᱭᱟᱜ ᱫᱚ ᱢᱮᱰ ᱤᱱ ᱪᱟᱭᱱᱟ ᱚᱞ ᱟᱠᱟᱱᱟ᱾ ᱱᱚᱣᱟ ᱣᱟᱪ ᱡᱚᱠᱷᱚᱱᱤᱧ ᱚᱱ ᱠᱮᱜᱼᱟ, ᱱᱚᱣᱟ ᱨᱮᱦᱚᱸ ᱪᱮᱫ ᱦᱚᱸ ᱚᱱᱠᱟ ᱤᱭᱟᱹ ᱵᱟᱹᱱᱩᱜ ᱟᱹᱱᱤᱡ, ᱡᱟᱦᱟᱸ ᱞᱮᱠᱟ ᱟᱵᱚ 100-200 ᱛᱮᱵᱚᱱ ᱠᱤᱨᱤᱧᱟ ᱥᱮ ᱠᱳᱞᱠᱟᱛᱟ ᱠᱚᱨᱮ, ᱚᱱᱟ ᱥᱴᱨᱤᱴ ᱠᱚᱨᱮ, ᱚᱱᱟ ᱥᱢᱟᱨᱴ ᱣᱟᱪ ᱠᱟᱱᱟ᱾ ᱛᱚ ᱱᱚᱰᱮ ᱫᱚ ᱮᱠᱪᱩᱭᱮᱞᱤ ᱡᱟᱦᱟᱸ ᱞᱮᱠᱟ ᱟᱯᱮ ᱯᱮ ᱢᱮᱱᱮᱫ ᱛᱟᱦᱮᱱ, ᱵᱟᱝᱟ ᱟᱭᱯᱷᱳᱱ ᱜᱤᱯᱷᱴ ᱠᱚ ᱮᱢᱟ ᱠᱚ ᱠᱟᱱᱟ ᱚᱱᱠᱟ, ᱚᱱᱟ ᱫᱚ ᱡᱟᱦᱟᱸ ᱨᱤᱞᱥ ᱠᱚ ᱵᱮᱱᱟᱣᱮᱫᱼᱟ ᱚᱸᱰᱮ ᱫᱚ ᱯᱩᱨᱟᱹ ᱥᱠᱨᱤᱯᱴᱤᱝ ᱛᱟᱦᱮᱱ ᱠᱟᱱᱟ᱾ ᱡᱟᱦᱟᱸ ᱞᱮᱠᱟ ᱢᱟᱲᱟᱝ ᱤᱧ ᱚᱱᱟ ᱰᱟᱹᱱ ᱵᱷᱤᱰᱤᱭᱳ ᱠᱚᱧ ᱞᱟᱹᱭ ᱟᱠᱟᱫᱼᱟ, ᱵᱟᱴ ᱤᱧᱟᱹᱜ ᱠᱟᱛᱷᱟ ᱨᱮ ᱵᱟᱯᱮ ᱯᱟᱹᱛᱭᱟᱹᱣᱟ᱾ ᱵᱟᱴ ᱤᱧ ᱢᱤᱫᱴᱟᱝ ᱠᱟᱛᱷᱟᱧ ᱞᱟᱹᱭ ᱟᱯᱮ ᱠᱟᱱᱟ, ᱱᱚᱣᱟ ᱫᱷᱟᱹᱨᱛᱤ ᱨᱮ ᱟᱹᱰᱤ ᱜᱟᱱ ᱦᱚᱲ ᱯᱷᱮᱠ ᱵᱷᱤᱰᱤᱭᱳ ᱠᱚ ᱵᱮᱱᱟᱣᱟ, ᱵᱮᱱᱟᱣ ᱠᱟᱛᱮ ᱟᱠᱚᱣᱟᱜ ᱯᱚᱯᱩᱞᱟᱨᱤᱴᱤ ᱠᱚ ᱜᱮᱭᱮᱱᱟ᱾ ᱟᱨ ᱚᱱᱟ ᱵᱤᱡᱽᱱᱮᱥ ᱳᱭᱮ ᱠᱟᱱᱟ ᱛᱟᱠᱚ᱾ ᱟᱨ ᱡᱟᱦᱟᱸ ᱛᱤᱱᱟᱹᱜ ᱟᱠᱚ ᱨᱤᱞᱥ ᱠᱚ ᱵᱮᱱᱟᱣᱟ, ᱚᱱᱟ ᱛᱮᱜᱮ ᱛᱚ ᱢᱟᱹᱦᱤᱱᱟᱹ ᱨᱮ 10-15 ᱞᱟᱠᱷ ᱢᱟᱠᱚ ᱤᱱᱠᱟᱢᱮᱜᱼᱟ᱾ ᱚᱱᱟ ᱠᱷᱚᱱ ᱫᱚ ᱢᱤᱫ ᱵᱟᱨ ᱦᱚᱲ ᱟᱭᱯᱷᱳᱱ ᱦᱚᱸᱠᱚ ᱮᱢᱟ ᱠᱚᱣᱟ, ᱥᱢᱟᱨᱴ ᱣᱟᱪ ᱱᱚᱣᱟ 300 ᱴᱟᱠᱟ ᱯᱟᱞᱮ ᱫᱚᱨ ᱵᱟᱡᱟᱨ ᱨᱮᱯᱮ ᱠᱤᱨᱤᱧᱟ, ᱱᱚᱣᱟ ᱫᱚ ᱢᱮᱰ ᱤᱱ ᱪᱟᱭᱱᱟ ᱠᱟᱱᱟ᱾ ᱛᱚ 300 ᱢᱟᱹᱦᱤᱱᱟᱹ ᱨᱮ ᱫᱷᱚᱨᱚ 10-15 ᱦᱟᱡᱟᱨ, 20 ᱦᱟᱡᱟᱨ ᱫᱷᱚᱨᱚ ᱥᱢᱟᱨᱴ ᱯᱷᱳᱱ ᱠᱤᱱ ᱜᱤᱯᱷᱴ ᱠᱮᱜᱼᱟ, ᱚᱱᱟᱛᱮ ᱟᱹᱰᱤᱜᱟᱱ ᱯᱚᱯᱩᱞᱟᱨᱤᱴᱤ ᱠᱤᱱ ᱜᱮᱭᱮᱱᱟ᱾ ᱟᱨ ᱚᱱᱟ ᱥᱟᱶᱛᱮ ᱪᱮᱫ ᱤᱧ ᱞᱟᱹᱭᱮᱜᱼᱟ, ᱢᱟᱱᱮ ᱟᱵᱚᱣᱟᱜ ᱯᱩᱭᱥᱟᱹ ᱛᱮᱜᱮ ᱟᱵᱚ ᱡᱟᱦᱟᱸ ᱞᱮᱠᱟ ᱱᱤᱛᱚᱝ ᱨᱤᱥᱮᱱᱴᱞᱤ ᱴᱨᱮᱱ ᱮᱠᱥᱤᱰᱮᱱᱴ ᱦᱩᱭ ᱞᱮᱱᱟ ᱳᱰᱤᱥᱟ ᱨᱮ, ᱩᱱ ᱡᱚᱠᱷᱟ ᱯᱟᱨ ᱰᱮᱰ ᱵᱚᱰᱤ ᱨᱮ 10 ᱞᱟᱠᱷ ᱴᱟᱠᱟ ᱜᱚᱵᱷᱢᱮᱱᱴ ᱮ ᱮᱢ ᱠᱮᱜᱼᱟ᱾ ᱟᱵᱚ ᱵᱚᱱ ᱩᱭᱦᱟᱹᱨᱟ ᱡᱮ ᱜᱚᱵᱷᱢᱮᱱᱴ ᱮ ᱮᱢᱮᱜᱼᱟ, ᱜᱚᱵᱷᱢᱮᱱᱴ ᱵᱚᱱ ᱛᱟᱹᱨᱤᱯᱷᱮᱫ ᱠᱚᱣᱟ, ᱵᱟᱴ ᱚᱱᱟ ᱫᱚ ᱟᱵᱚᱣᱟᱜ ᱯᱩᱭᱥᱟᱹ ᱠᱟᱱ ᱜᱮᱭᱟ᱾ ᱟᱵᱚᱣᱟᱜ ᱯᱩᱭᱥᱟᱹ ᱜᱮ ᱟᱹᱪᱩᱨ ᱠᱟᱛᱮ ᱯᱟᱵᱽᱞᱤᱠ ᱴᱷᱮᱱ ᱥᱮᱱᱚᱜ ᱠᱟᱱᱟ, ᱡᱟᱦᱟᱸᱭ ᱠᱚ ᱜᱚᱡ ᱟᱠᱟᱱᱟ᱾ ᱛᱚ ᱚᱱᱟ ᱫᱚ ᱟᱵᱚ ᱵᱚᱱ ᱮᱢᱟ ᱠᱚᱣᱟ ᱚᱠᱟ ᱢᱮᱱᱛᱮ ᱵᱷᱟᱹᱵᱤ ᱯᱮ᱾ ᱟᱨᱮ ᱵᱤᱨᱟᱴ ᱠᱳᱦᱞᱤ ᱭᱟ ᱫᱷᱳᱱᱤ, ᱩᱱᱠᱩ ᱜᱮ 50 ᱠᱟᱨᱳᱲ, 60 ᱠᱟᱨᱳᱲ ᱠᱟᱛᱮ ᱠᱚ ᱮᱢ ᱟᱠᱟᱫᱼᱟ᱾ ᱴᱳᱴᱟᱞ ᱯᱟᱞᱮᱫ ᱯᱟᱵᱽᱞᱤᱠ ᱭᱟ ᱠᱮᱨᱤ ᱢᱤᱱᱟᱴᱤ ᱮᱠᱞᱟ ᱜᱮ 13 ᱞᱟᱠᱷ ᱮ ᱮᱢ ᱟᱠᱟᱫᱼᱟ, 14-15 ᱞᱟᱠᱷ᱾ ᱛᱚ ᱚᱱᱠᱟ ᱜᱮ ᱡᱚᱛᱚ ᱥᱮᱞᱤᱵᱨᱤᱴᱤ ᱠᱚᱣᱟᱜ ᱯᱩᱭᱥᱟᱹ ᱫᱷᱚᱨᱚ ᱯᱮ ᱦᱤᱥᱟᱹᱵᱟ ᱥᱮ, 10 ᱠᱟᱨᱳᱲ ᱠᱷᱚᱱ ᱪᱮᱛᱟᱱᱚᱜᱼᱟ, 10-20 ᱠᱟᱨᱳᱲ ᱭᱟ, 10-20 ᱠᱟᱨᱳᱲ ᱤᱧ ᱢᱮᱱᱮᱫᱼᱟ, ᱢᱚᱛᱞᱚᱵ 100 ᱠᱟᱨᱳᱲ ᱠᱷᱚᱱ ᱡᱟᱹᱥᱛᱤᱜᱼᱟ, 100-200 ᱠᱟᱨᱳᱲ, ᱢᱟᱱᱮ ᱚᱱᱟ ᱢᱟ ᱡᱟᱦᱟᱸ ᱢᱟᱨᱟᱝ ᱢᱟᱨᱟᱝ ᱩᱱ ᱡᱚᱠᱷᱟᱜ ᱠᱚ ᱰᱳᱱᱮᱴ ᱞᱮᱜᱼᱟ, ᱵᱟᱴ ᱞᱳᱠᱟᱞ ᱯᱟᱵᱽᱞᱤᱠ ᱦᱚᱸ ᱯᱩᱨᱟᱹ ᱜᱚᱴᱟ ᱤᱱᱰᱤᱭᱟ, ᱤᱱᱰᱤᱭᱟ ᱵᱟᱦᱨᱮ ᱠᱷᱚᱱ ᱦᱚᱸᱠᱚ ᱰᱳᱱᱮᱴ ᱟᱠᱟᱫᱼᱟ᱾ ᱛᱚ ᱚᱱᱟ ᱰᱳᱱᱮᱴ ᱯᱩᱭᱥᱟᱹ ᱠᱷᱚᱱ ᱟᱨᱦᱚᱸ ᱯᱩᱭᱥᱟᱹ ᱵᱟᱧᱪᱟᱣ ᱠᱚᱜᱼᱟ, ᱵᱩᱡᱷᱟᱹᱣᱮᱫᱼᱟ ᱯᱮ? ᱛᱚ ᱤᱧᱟᱹᱜ ᱞᱟᱹᱭ ᱠᱟᱛᱷᱟ ᱚᱱᱟ, ᱛᱚ ᱚᱱᱟ ᱠᱚ ᱡᱤᱱᱤᱥ ᱨᱮ ᱟᱞᱚᱯᱮ ᱯᱟᱹᱛᱭᱟᱹᱣᱚᱜᱼᱟ᱾ ᱟᱨ ᱡᱟᱦᱟᱸ ᱚᱸᱰᱮ ᱟᱭᱯᱷᱳᱱ ᱜᱤᱯᱷᱴ ᱠᱚ ᱮᱢᱟ ᱠᱚ ᱠᱟᱱᱟ, ᱥᱢᱟᱨᱴ ᱣᱟᱪ, ᱱᱚᱣᱟ ᱢᱟ ᱰᱩᱯᱞᱤᱠᱮᱴ ᱠᱟᱱᱟ, ᱵᱩᱡᱷᱟᱹᱣ ᱥᱮ? ᱛᱚ ᱟᱭᱯᱷᱳᱱ ᱜᱤᱯᱷᱴ, ᱚᱱᱟ ᱠᱚᱫᱚ ᱨᱤᱞᱥ ᱠᱚ ᱡᱟᱦᱟᱸ ᱠᱚ ᱵᱮᱱᱟᱣᱮᱫᱼᱟ, ᱵᱷᱤᱰᱤᱭᱳ ᱠᱚ ᱵᱮᱱᱟᱣᱮᱫᱼᱟ, ᱚᱱᱟ ᱫᱚ ᱯᱩᱨᱟᱹ ᱚᱸᱰᱮ ᱜᱮ ᱥᱠᱨᱤᱯᱴᱤᱝᱚᱜ ᱠᱟᱱᱟ ᱟᱨ ᱚᱸᱰᱮ ᱜᱮᱠᱚ ᱵᱮᱱᱟᱣᱮᱫᱼᱟ᱾ ᱛᱚ ᱚᱱᱟ ᱫᱚ ᱠᱷᱟᱹᱞᱤ ᱢᱟᱨᱠᱮᱴᱤᱝ ᱨᱮᱭᱟᱜ ᱠᱟᱛᱷᱟ ᱠᱟᱱᱟ᱾ ᱟᱯᱮ ᱚᱱᱟ ᱵᱷᱤᱰᱤᱭᱳ ᱧᱮᱞ ᱠᱟᱛᱮ ᱯᱮ ᱦᱤᱡᱩᱜᱼᱟ ᱟᱨ ᱟᱭᱯᱷᱳᱱ ᱯᱨᱟᱭᱤᱥ ᱠᱟᱛᱷᱟ ᱯᱮ ᱞᱟᱹᱭᱮᱫᱼᱟ, ᱛᱚ ᱫᱩᱵᱟᱭ ᱨᱮᱫᱚ ᱟᱭᱯᱷᱳᱱ ᱯᱨᱟᱭᱤᱥ ᱫᱚ ᱠᱚᱢ ᱜᱮ ᱛᱟᱦᱮᱱᱟ᱾ ᱵᱟᱴ ᱚᱱᱟ ᱫᱚ ᱪᱮᱫ ᱠᱷᱟᱹᱛᱤᱨ? ᱪᱮᱫᱟᱜ ᱥᱮ ᱱᱚᱰᱮ ᱫᱚ ᱴᱮᱠᱥ ᱵᱟᱹᱱᱩᱜ ᱟᱹᱱᱤᱡ᱾ ᱱᱚᱰᱮ ᱫᱚ ᱟᱭᱯᱷᱳᱱ ᱦᱚᱸ, ᱥᱩᱱᱩᱢ, ᱡᱟᱦᱟᱸ ᱯᱮᱴᱨᱳᱞ ᱰᱤᱡᱮᱞ ᱦᱚᱸ, ᱡᱚᱛᱚ ᱡᱤᱱᱤᱥ ᱨᱮᱭᱟᱜ ᱜᱮ ᱯᱨᱟᱭᱤᱥ ᱠᱚᱢ ᱛᱟᱦᱮᱱᱟ, ᱡᱚᱢ ᱡᱤᱱᱤᱥ ᱠᱚᱨᱮᱱᱟᱜ ᱜᱮ ᱡᱟᱹᱥᱛᱤ ᱛᱟᱦᱮᱱᱟ᱾ ᱟᱨ ᱱᱚᱰᱮ ᱫᱚ ᱜᱟᱹᱰᱤ ᱠᱚᱨᱮᱱᱟᱜ ᱦᱚᱸ ᱯᱨᱟᱭᱤᱥ ᱠᱚᱢ ᱜᱮᱭᱟ, ᱡᱟᱦᱟᱸ ᱥᱩᱯᱟᱨ ᱠᱟᱨ ᱠᱚ ᱢᱮᱱᱟᱜᱼᱟ, ᱡᱟᱦᱟᱸ ᱜᱟᱹᱰᱤ ᱜᱮ᱾ ᱪᱮᱫᱟᱜ ᱥᱮ ᱱᱚᱰᱮ ᱫᱚ ᱱᱚᱣᱟ ᱠᱟᱱᱴᱨᱤ ᱫᱚ ᱴᱮᱠᱥ ᱯᱷᱨᱤ ᱜᱮᱭᱟ UAE ᱨᱮᱫᱚ᱾ ᱛᱚ ᱚᱱᱟᱜᱮ, ᱚᱱᱟ ᱠᱷᱟᱹᱛᱤᱨ ᱠᱟᱹᱴᱤᱡ ᱠᱚᱢ ᱯᱚᱭᱥᱟ᱾ ᱟᱯᱮ ᱫᱚ ᱫᱩᱵᱟᱭ ᱯᱮ ᱦᱤᱡᱩᱜ ᱠᱟᱱᱟ, ᱛᱤᱥ ᱦᱚᱸ ᱚᱱᱠᱟᱱ ᱡᱟᱭᱜᱟ ᱠᱷᱚᱱ ᱢᱳᱵᱟᱭᱤᱞ ᱟᱞᱚᱯᱮ ᱠᱤᱨᱤᱧᱟ, ᱛᱤᱥ ᱦᱚᱸ ᱵᱟᱹᱧ ᱥᱟᱡᱮᱥᱚᱱ ᱯᱮᱭᱟ᱾ ᱟᱯᱮ ᱵᱮᱥ ᱥᱮᱱ ᱠᱟᱛᱮ ᱵᱮᱥ ᱫᱚᱠᱟᱱ ᱠᱷᱚᱱ ᱠᱤᱨᱤᱧ ᱯᱮ, ᱵᱮᱥ ᱮᱯᱮᱞ ᱥᱴᱳᱨ ᱠᱷᱚᱱ ᱠᱤᱨᱤᱧ ᱯᱮ᱾ ᱟᱯᱮ ᱯᱟᱞᱮᱫ ᱡᱟᱦᱟᱸ 1 ᱞᱟᱠᱷ ᱨᱮᱭᱟᱜ ᱯᱷᱳᱱ ᱛᱟᱦᱮᱱᱟ, ᱚᱱᱟ 70,000 ᱭᱟ 80,000 ᱛᱮᱯᱮ ᱧᱟᱢᱟ᱾ ᱚᱱᱟ ᱫᱚᱠᱟᱱ ᱨᱮ ᱤᱧ ᱯᱨᱟᱭᱤᱥ ᱤᱧ ᱠᱩᱞᱤᱭᱮᱫ ᱠᱚᱣᱟ, ᱩᱱᱠᱩ ᱥᱮᱞᱥᱢᱮᱱ ᱠᱚ ᱢᱤᱛᱟᱹᱧ ᱠᱟᱱᱟ, "ᱵᱟᱝᱟ, ᱟᱞᱮ ᱫᱚ ᱵᱟᱞᱮ ᱞᱟᱹᱭᱟ᱾" ᱛᱚ ᱥᱮᱞᱥᱢᱮᱱ ᱫᱷᱚᱨᱚ ᱯᱨᱟᱭᱤᱥ ᱵᱟᱭ ᱞᱟᱹᱭᱟ, ᱮᱱᱠᱷᱟᱱ ᱚᱠᱚᱭ ᱞᱟᱹᱭᱟ? ᱛᱚ ᱚᱸᱰᱮ ᱵᱷᱤᱰᱤᱭᱳ ᱵᱮᱱᱟᱣ ᱡᱚᱠᱷᱚᱱ ᱟᱹᱰᱤ ᱜᱟᱱ ᱯᱨᱚᱵᱞᱮᱢ ᱦᱩᱭ ᱞᱮᱱᱟ, ᱡᱟᱦᱟᱸ ᱠᱚᱫᱚ ᱵᱟᱯᱮ ᱧᱮᱞ ᱟᱠᱟᱫᱼᱟ ᱟᱯᱮ᱾ ᱤᱧ ᱡᱚᱠᱷᱚᱱ ᱩᱱᱤᱧ ᱠᱩᱞᱤ ᱠᱮᱫᱮᱭᱟ ᱡᱮ, "ᱟᱯᱮ ᱥᱟᱹᱨᱤᱜᱮ ᱟᱹᱵᱤᱱ ᱫᱚ ᱟᱭᱯᱷᱳᱱ ᱵᱤᱱ ᱜᱤᱯᱷᱴ ᱮᱫ ᱠᱚᱣᱟ?" ᱛᱚ ᱚᱸᱰᱮ ᱢᱤᱫᱴᱟᱝ ᱵᱚᱰᱤᱜᱟᱨᱰ ᱮ ᱛᱟᱦᱮᱸ ᱞᱮᱱᱟ, ᱩᱱᱤ ᱤᱧᱟᱹᱜ ᱵᱷᱤᱰᱤᱭᱳ ᱯᱳᱡᱽ ᱮᱫ ᱛᱟᱦᱮᱸᱫ, ᱵᱚᱱᱫ ᱮᱫ ᱛᱟᱦᱮᱸᱫ, ᱵᱟᱴ ᱩᱱᱤ ᱢᱟᱱᱟ ᱠᱮᱫᱮᱭᱟᱭ, ᱛᱤ ᱱᱚᱝᱠᱟ ᱠᱟᱛᱮ ᱢᱟᱱᱟ ᱠᱮᱫᱮᱭᱟᱭ᱾ ᱛᱚ ᱤᱧ ᱥᱮᱫ ᱛᱟᱨᱯᱚᱨᱮ ᱥᱮᱱ ᱠᱟᱛᱮ ᱯᱨᱟᱭᱤᱥ ᱠᱚᱧ ᱠᱩᱞᱤᱭᱮᱫ ᱠᱚ ᱛᱟᱦᱮᱸᱫ᱾ ᱛᱚ ᱥᱳᱥᱟᱞ ᱢᱤᱰᱤᱭᱟ ᱨᱮᱫᱚ ᱩᱱᱠᱩ ᱯᱨᱟᱭᱤᱥ ᱫᱚ, ᱚᱨᱤᱡᱤᱱᱟᱞ ᱯᱨᱟᱭᱤᱥ ᱫᱚ ᱵᱟᱠᱚ ᱞᱟᱹᱭᱮᱜᱼᱟ᱾ ᱟᱨ ᱟᱠᱚ ᱡᱟᱦᱟᱸ ᱚᱱᱟ ᱵᱷᱤᱰᱤᱭᱳ ᱠᱚᱠᱚ ᱵᱮᱱᱟᱣᱟ, ᱡᱚᱛᱚ ᱥᱠᱨᱤᱯᱴᱤᱝ ᱠᱟᱱᱟ᱾ ᱛᱚ ᱤᱧ ᱟᱯᱮᱭᱟᱜ ᱰᱤᱢᱟᱱᱰ ᱛᱟᱦᱮᱸ ᱞᱮᱱᱟ, ᱚᱱᱟ ᱠᱷᱟᱹᱛᱤᱨ ᱚᱸᱰᱮ ᱥᱮᱱ ᱠᱟᱛᱮ ᱵᱷᱤᱰᱤᱭᱳᱧ ᱵᱮᱱᱟᱣ ᱠᱮᱜᱼᱟ᱾ ᱛᱚ ᱟᱯᱮ ᱯᱮ ᱢᱮᱱᱟ, "ᱞᱚᱵᱚ ᱫᱟ, ᱟᱢ ᱢᱟ ᱜᱤᱯᱷᱴ ᱮᱢ ᱧᱟᱢ ᱠᱮᱜᱼᱟ, ᱛᱚ ᱯᱷᱤᱨ ᱵᱷᱤ ᱟᱢ ᱟᱹᱠᱤᱱ ᱵᱟᱨᱮᱛᱮ ᱠᱷᱟᱨᱟᱯ ᱮᱢ ᱞᱟᱹᱭᱮᱜᱼᱟ᱾" ᱮᱠᱪᱩᱭᱮᱞᱤ ᱥᱟᱹᱨᱤ ᱠᱟᱛᱷᱟ ᱫᱚ ᱱᱚᱣᱟ ᱠᱟᱱᱟ ᱠᱤ ᱢᱤᱫᱴᱟᱝ 300 ᱴᱟᱠᱟ ᱜᱷᱟᱹᱲᱤ ᱵᱟᱠᱷᱨᱟ ᱤᱧ ᱫᱚ ᱤᱧ ᱨᱮᱱ 3 ᱞᱟᱠᱷ ᱥᱟᱵᱥᱠᱨᱟᱭᱵᱟᱨ ᱫᱚ ᱵᱟᱹᱧ ᱮᱲᱮ ᱠᱚᱣᱟ᱾ ᱪᱮᱫᱟᱜ ᱥᱮ ᱟᱯᱮ ᱥᱟᱶ ᱛᱮᱦᱮᱧ ᱫᱚ ᱱᱚᱣᱟ ᱢᱤᱫᱴᱟᱝ 300 ᱴᱟᱠᱟ ᱜᱷᱟᱹᱲᱤ ᱠᱤᱱ ᱮᱢ ᱠᱟᱣᱫᱤᱧᱟ, ᱟᱯᱮ ᱥᱟᱶ ᱫᱚ ᱡᱤᱵᱚᱱ ᱥᱟᱨᱟᱧ ᱛᱟᱦᱮᱱᱟ, ᱡᱤᱵᱚᱱ ᱥᱟᱨᱟ ᱟᱯᱮ ᱤᱧᱟᱹᱜ ᱵᱷᱤᱰᱤᱭᱳ ᱯᱮ ᱧᱮᱞᱟ᱾ ᱛᱚ ᱟᱯᱮ ᱮᱲᱮ ᱠᱟᱛᱮ ᱠᱳᱱᱳ ᱞᱟᱵᱷ ᱵᱟᱹᱱᱩᱜ ᱟᱹᱱᱤᱡ ᱤᱧᱟᱹᱜ᱾ ᱛᱚ ᱚᱱᱟᱜᱮ, ᱥᱚᱢᱡᱷᱟᱹᱣ ᱮᱱᱟ ᱯᱮ ᱯᱟᱞᱮᱫ, ᱟᱯᱮ ᱫᱚ ᱮᱲᱮ ᱠᱟᱛᱷᱟ ᱞᱟᱹᱭ ᱞᱮᱠᱷᱟᱱ ᱪᱮᱫ ᱞᱟᱵᱷ ᱦᱩᱭᱩᱜᱼᱟ ᱤᱧᱟᱹᱜ ᱫᱚ? ᱛᱚ ᱟᱯᱮ ᱡᱚᱠᱷᱚᱱ ᱜᱮ ᱫᱩᱵᱟᱭ ᱯᱮ ᱦᱤᱡᱩᱜᱼᱟ, ᱡᱟᱦᱟᱸᱭ ᱴᱷᱮᱱ ᱜᱮ, ᱱᱚᱣᱟ ᱠᱚ ᱟᱱᱫᱷᱟ ᱵᱤᱥᱣᱟᱥ ᱠᱷᱚᱱ ᱥᱟᱺᱜᱤᱧ ᱨᱮ ᱛᱟᱦᱮᱱ ᱯᱮ, ᱠᱤ ᱟᱯᱮ ᱱᱚᱰᱮ ᱥᱟᱥᱛᱟ ᱛᱮ ᱚᱸᱰᱮᱱᱟᱜ ᱯᱷᱳᱱ ᱦᱟᱸᱜ ᱯᱮ ᱮᱢᱟ ᱯᱮᱭᱟ ᱠᱚ ᱭᱟ ᱯᱷᱨᱤ ᱛᱮᱠᱚ ᱮᱢᱟ ᱯᱮᱭᱟ᱾ ᱟᱯᱮ ᱴᱮᱠᱥ ᱯᱷᱨᱤ ᱡᱟᱦᱟᱸ ᱛᱤᱱᱟᱹᱜ ᱢᱮᱱᱟᱜᱼᱟ, ᱡᱟᱦᱟᱸ ᱞᱮᱠᱟ ᱠᱤ 100% ᱠᱷᱚᱱ ᱫᱷᱚᱨᱚ 30%, ᱫᱷᱚᱨᱚ 1 ᱞᱟᱠᱷ ᱠᱷᱚᱱ 30,000 ᱴᱟᱠᱟ ᱫᱚ ᱟᱯᱮ ᱰᱤᱥᱠᱟᱣᱩᱱᱴ ᱫᱩᱵᱟᱭ ᱨᱮᱫᱚ ᱯᱮ ᱧᱟᱢ ᱫᱟᱲᱮᱭᱟᱜᱼᱟ᱾ ᱛᱚ ᱱᱚᱣᱟ ᱫᱚ ᱥᱟᱹᱨᱤ ᱠᱟᱛᱷᱟ ᱠᱟᱱᱟ ᱠᱤ ᱫᱩᱵᱟᱭ ᱨᱮᱫᱚ ᱤᱭᱟᱹ ᱫᱚᱯᱮ ᱧᱟᱢ ᱜᱮᱭᱟ ᱠᱚᱢ ᱨᱮᱴ ᱛᱮ᱾ ᱟᱨ ᱱᱚᱣᱟ ᱠᱟᱛᱷᱟ ᱦᱚᱸ ᱠᱟᱱᱟ ᱠᱤ ᱥᱢᱟᱨᱴ ᱣᱟᱪ ᱦᱚᱸ ᱚᱸᱰᱮ ᱜᱤᱯᱷᱴ ᱠᱚ ᱮᱢᱟ ᱠᱚ ᱠᱟᱱᱟ, ᱵᱟᱴ ᱥᱤᱞᱮᱠᱴᱮᱰ ᱦᱚᱲ᱾ ᱟᱨ ᱡᱟᱦᱟᱸ ᱟᱭᱯᱷᱳᱱ ᱦᱚᱸ ᱜᱤᱯᱷᱴ ᱠᱚ ᱮᱢᱟ ᱠᱚ ᱠᱟᱱᱟ, ᱚᱱᱟ ᱦᱚᱸ ᱥᱤᱞᱮᱠᱴᱮᱰ ᱦᱚᱲ᱾ ᱚᱱᱠᱟ ᱫᱚ ᱵᱟᱝᱟ ᱡᱮ ᱡᱚᱛᱚ ᱦᱚᱲ, ᱪᱟᱸᱫᱳ ᱨᱮ ᱢᱤᱫ ᱦᱚᱲ ᱜᱟᱱ ᱚᱠᱚᱭᱮ ᱧᱟᱢᱮᱜᱼᱟ᱾ ᱛᱚ ᱟᱯᱮ ᱯᱮ ᱦᱮᱡ ᱜᱚᱫᱚᱜᱼᱟ ᱚᱸᱰᱮ ᱯᱮ ᱮᱢᱟ ᱦᱟᱵᱤᱱᱟ ᱠᱚ, ᱚᱱᱠᱟ ᱫᱚ ᱪᱮᱫ ᱦᱚᱸ ᱵᱟᱝ ᱠᱟᱱᱟ᱾ ᱛᱚ ᱚᱱᱟᱜᱮ ᱛᱮᱦᱮᱧᱟᱜ ᱵᱷᱤᱰᱤᱭᱳ ᱫᱚ ᱟᱹᱰᱤ ᱜᱟᱱ ᱰᱤᱢᱟᱱᱰ ᱞᱮᱜᱼᱟ ᱯᱮ, ᱛᱚ ᱤᱧᱟᱹᱜ ᱦᱚᱸ ᱢᱤᱫᱴᱟᱝ ᱰᱤᱢᱟᱱᱰ ᱢᱮᱱᱟᱜᱼᱟ, ᱫᱩᱵᱟᱭ ᱨᱮ ᱛᱟᱦᱮᱸ ᱵᱷᱤᱛᱨᱤ ᱨᱮ 3 ᱞᱟᱠᱷ ᱥᱟᱵᱥᱠᱨᱟᱭᱵᱟᱨ ᱵᱚᱱ ᱠᱚᱢᱯᱞᱤᱴ ᱠᱚᱣᱟ᱾ ᱛᱚ ᱚᱱᱟᱜᱮ ᱤᱧᱟᱹᱜ ᱟᱥᱟ ᱛᱟᱦᱮᱱ ᱠᱟᱱᱟ, ᱱᱚᱣᱟ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱮᱱᱠᱷᱟᱱ ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ ᱟᱨ ᱵᱷᱤᱰᱤᱭᱳ ᱥᱮᱭᱟᱨ ᱯᱮ ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱟᱯᱮᱭᱟᱜ ᱰᱤᱢᱟᱱᱰ ᱨᱮ ᱵᱷᱤᱰᱤᱭᱳᱧ ᱵᱮᱱᱟᱣ ᱞᱮᱜᱼᱟ ᱟᱨ ᱟᱹᱰᱤ ᱞᱚᱜᱚᱱ 3 ᱞᱟᱠᱷ ᱥᱟᱵᱥᱠᱨᱟᱭᱵᱟᱨ ᱵᱚᱱ ᱠᱨᱚᱥ ᱠᱚᱢᱟ᱾ ᱛᱟᱨᱯᱚᱨᱮ ᱱᱚᱰᱮ ᱢᱤᱫᱴᱟᱝ ᱢᱟᱨᱟᱝ ᱫᱩᱵᱟᱭ ᱨᱮ ᱤᱧ ᱩᱭᱦᱟᱹᱨᱮᱜᱼᱟ, ᱫᱷᱚᱨᱚ 3 ᱞᱟᱠᱷ ᱥᱟᱵᱥᱠᱨᱟᱭᱵᱟᱨ ᱠᱚ ᱠᱨᱚᱥ ᱮᱱᱟ, ᱢᱤᱫᱴᱟᱝ ᱵᱮᱥ ᱥᱟᱨᱯᱨᱟᱭᱤᱡᱽ ᱟᱯᱮ ᱵᱟᱠᱷᱨᱟᱧ ᱫᱚᱦᱚᱭᱟ᱾ ᱟᱨ ᱪᱮᱫ ᱠᱟᱱᱟ ᱚᱱᱟ ᱫᱚ ᱦᱟᱸᱜ ᱛᱟᱭᱚᱢ ᱛᱮᱧ ᱞᱟᱹᱭ ᱟᱯᱮᱭᱟ, ᱵᱟᱴ ᱩᱭᱦᱟᱹᱨ ᱟᱠᱟᱫᱟᱹᱧ ᱟᱹᱰᱤ ᱫᱤᱱ ᱠᱷᱚᱱ, ᱵᱟᱴ ᱟᱹᱣᱨᱤᱧ ᱨᱤᱵᱷᱤᱞᱟ᱾ ᱛᱚ ᱴᱨᱟᱭ ᱟᱹᱧ, ᱟᱯᱮ ᱡᱟᱦᱟᱱᱟᱜ ᱠᱚᱢᱮᱱᱴ ᱮᱜᱼᱟ ᱯᱮ ᱡᱚᱛᱚᱧ ᱠᱚᱨᱟᱣ ᱤᱫᱤᱭᱮᱜᱼᱟ᱾ ᱛᱚ ᱟᱥᱟᱭᱟᱹᱧ ᱤᱧ ᱡᱟᱦᱟᱸᱧ ᱞᱟᱹᱭᱮᱜᱼᱟ, ᱤᱧ ᱡᱟᱦᱟᱸᱧ ᱟᱥᱟᱭᱮᱜᱼᱟ, ᱚᱱᱟ ᱨᱮᱦᱚᱸ ᱯᱮ ᱥᱟᱯᱳᱨᱴ ᱤᱧᱟ᱾ ᱛᱚ ᱚᱱᱟᱜᱮ, ᱢᱟ ᱛᱚᱵᱮ ᱠᱷᱟᱱ ᱡᱚᱦᱟᱨ ᱜᱮ, ᱵᱟᱭ ᱵᱟᱭ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾